ᱦᱚᱲ ᱫᱤᱥᱟᱹ ᱯᱟᱦᱴᱟ ᱠᱷᱚᱱ ᱥᱟᱱᱟᱢ ᱠᱚ ᱡᱚᱦᱟᱨ᱾ ᱩᱨᱩᱢ ᱢᱮ ᱟᱹᱫᱤᱢ ᱟᱹᱜᱤᱞ ᱦᱟᱯᱲᱟᱢ ᱠᱚᱣᱟᱜ ᱩᱫᱩᱜ ᱰᱟᱦᱟᱨ᱾ ᱪᱟᱹᱛ ᱵᱟᱹᱭᱥᱟᱹᱠᱷ ᱨᱟᱹᱭᱞᱟᱹ ᱥᱤᱛᱩᱝ ᱞᱚᱞᱚ ᱟᱨ ᱦᱮᱢᱟᱞ ᱦᱤᱸᱥᱤᱫ ᱦᱟᱫᱟᱨ ᱦᱚᱭ ᱫᱟᱜ, ᱱᱚᱣᱟ ᱢᱟ ᱥᱤᱥᱤᱨᱡᱟᱹᱣᱤᱡ ᱟᱡ ᱞᱮᱠᱟᱭ ᱠᱟᱹᱢᱤ ᱠᱟᱱᱟ᱾ ᱢᱮᱱᱠᱷᱟᱱ ᱢᱟᱹᱱᱢᱤ ᱪᱮᱫ ᱠᱚ ᱪᱤᱠᱟᱹᱭᱮᱫᱼᱟ? ᱪᱟᱹᱥᱤᱵᱟᱹᱥᱤ ᱦᱚᱲ ᱢᱟ ᱨᱟᱹᱥᱠᱟᱹ ᱥᱮᱞᱮᱫ ᱠᱷᱮᱛ ᱵᱟᱹᱫᱽ ᱨᱮ ᱮᱦᱚᱵ ᱠᱮᱜᱼᱟ ᱠᱚ ᱠᱟᱹᱢᱤ᱾ ᱱᱚᱛᱮ ᱫᱮᱥ ᱫᱩᱱᱤᱭᱟᱹ ᱨᱮᱭᱟᱜ ᱠᱷᱚᱵᱚᱨ ᱧᱮᱞ ᱞᱮᱠᱷᱟᱱ ᱵᱚᱛᱚᱨ ᱜᱮ ᱛᱟᱹᱦᱩ ᱵᱟᱹᱲᱛᱤ ᱤᱫᱤᱜ ᱠᱟᱱ ᱡᱤᱣᱤ ᱜᱩᱡᱟᱹᱣ ᱥᱚᱠᱷᱟ ᱟᱡᱟᱨ ᱢᱟᱨᱟᱝ ᱨᱩᱣᱟᱹ ᱠᱳᱨᱳᱱᱟ ᱵᱷᱟᱭᱨᱟᱥ᱾ ᱱᱚᱛᱮ ᱞᱚᱠᱰᱟᱣᱩᱱ ᱨᱮ ᱡᱷᱟᱹᱞᱤ ᱟᱠᱟᱱ ᱠᱟᱹᱢᱤᱭᱟᱹ, ᱡᱟᱦᱟᱸᱭ ᱫᱚ ᱵᱟᱦᱨᱮ ᱫᱤᱥᱚᱢ ᱪᱟᱨᱟ ᱡᱟᱞᱟ, ᱞᱟᱡ ᱡᱟᱞᱟ ᱠᱚ ᱥᱮᱱ ᱟᱠᱟᱱ, ᱚᱠᱚᱭᱟᱜ ᱚᱠᱟ ᱞᱮᱠᱟᱱ ᱠᱚᱥᱴᱚᱢ ᱧᱮᱞᱟ, ᱡᱤᱣᱤ ᱦᱟᱹᱫᱨᱟᱹᱣ ᱩᱛᱟᱹᱨᱚᱜᱼᱟ᱾ ᱱᱚᱝᱠᱟᱱ ᱢᱩᱦᱤᱢ ᱵᱮᱲᱟ ᱨᱮ ᱡᱷᱟᱲᱠᱷᱚᱸᱰ ᱯᱚᱱᱚᱛ ᱨᱤᱱ ᱥᱤᱨᱟᱹ ᱢᱚᱱᱛᱨᱤ ᱢᱟᱱᱚᱛᱟᱱ ᱦᱮᱢᱚᱱᱛ ᱥᱚᱨᱮᱱ, ᱡᱟᱦᱟᱸᱭ ᱠᱟᱹᱢᱤᱭᱮᱫᱼᱟ ᱢᱟᱹᱱᱢᱤ ᱨᱩᱯ ᱛᱮ ᱫᱷᱟᱹᱨᱛᱤ ᱨᱮ ᱚᱯᱮᱞ ᱟᱠᱟᱱ ᱪᱟᱸᱫᱚ ᱵᱚᱸᱜᱟ ᱜᱮ, ᱥᱟᱱᱟᱢ ᱫᱤᱥᱚᱢ ᱦᱚᱲ ᱠᱚ ᱥᱟᱨᱦᱟᱣᱮ ᱠᱟᱱᱟ᱾ ᱪᱮᱫᱟᱜ ᱥᱮ ᱡᱷᱟᱲᱠᱷᱚᱸᱰ ᱨᱤᱱ ᱡᱷᱟᱹᱞᱤ ᱟᱠᱟᱱ ᱠᱟᱹᱢᱤᱭᱟᱹ ᱠᱚᱣᱟᱜ ᱵᱮᱝᱠ ᱠᱷᱟᱛᱟ ᱨᱮ ᱜᱮᱥᱟᱭ ᱜᱮᱥᱟᱭ ᱴᱟᱠᱟᱭ ᱠᱳᱞᱮᱜᱼᱟ, ᱵᱷᱮᱡᱟᱭᱮᱜᱼᱟᱭ, ᱡᱮᱢᱚᱱ ᱡᱚᱢ ᱧᱩ ᱨᱮ ᱟᱞᱚ ᱠᱚ ᱠᱚᱥᱴᱚᱜ ᱢᱟ ᱢᱮᱱᱛᱮ᱾ ᱟᱨ ᱩᱱᱠᱩ ᱠᱟᱹᱢᱤᱭᱟᱹ ᱨᱮᱞ ᱜᱟᱹᱰᱤ, ᱵᱚᱥ ᱜᱟᱹᱰᱤ ᱛᱮ ᱡᱟᱱᱟᱢ ᱫᱤᱥᱚᱢ ᱛᱮᱠᱚ ᱨᱩᱣᱟᱹᱲ ᱦᱤᱡᱩᱜ ᱠᱟᱱᱟ, ᱢᱤᱫ ᱯᱩᱭᱥᱟᱹ, ᱢᱤᱫ ᱠᱟᱹᱣᱰᱤ ᱵᱟᱝ ᱠᱷᱚᱨᱚᱪᱚᱜ ᱠᱟᱱ ᱛᱟᱠᱚᱣᱟ᱾ ᱱᱤᱱᱟᱹᱜ ᱥᱩᱢᱩᱝ ᱜᱮ ᱵᱟᱝᱟ, ᱟᱹᱰᱤ ᱥᱟᱺᱜᱤᱧ ᱨᱮᱠᱚ ᱡᱷᱟᱹᱞᱤ ᱟᱠᱟᱱ ᱟᱵᱚᱨᱮᱱ ᱠᱟᱹᱢᱤᱭᱟᱹ ᱠᱚᱫᱚ ᱥᱮᱨᱢᱟ ᱪᱮᱛᱟᱱ ᱩᱰᱟᱹᱱ ᱜᱟᱹᱰᱤ ᱛᱮ ᱟᱹᱜᱩ ᱠᱚ ᱨᱮᱭᱟᱜ ᱦᱚᱸ ᱠᱩᱨᱩᱢᱩᱴᱩᱭ ᱥᱟᱹᱛ ᱟᱠᱟᱫᱼᱟ᱾ ᱱᱟᱞᱦᱟ ᱵᱟᱥᱟ ᱪᱟᱞᱟᱣ ᱟᱠᱟᱱ ᱠᱟᱹᱢᱤᱭᱟᱹ ᱠᱚ ᱞᱟᱹᱜᱤᱫ ᱱᱩᱱᱟᱹᱜ ᱥᱚᱨᱮᱥ ᱠᱟᱹᱢᱤ ᱤᱫᱤ ᱠᱟᱛᱮᱫ ᱟᱵᱚᱨᱮᱱ ᱥᱤᱨᱟᱹ ᱢᱚᱱᱛᱨᱤ ᱢᱟᱱᱚᱛᱟᱱ ᱦᱮᱢᱚᱱᱛ ᱥᱚᱨᱮᱱ ᱫᱚ ᱵᱷᱟᱨᱚᱛ ᱫᱤᱥᱚᱢ ᱨᱤᱱ ᱥᱚᱨᱮᱥ ᱥᱤᱨᱟᱹ ᱢᱚᱱᱛᱨᱤ ᱞᱮᱠᱟᱛᱮ ᱦᱚᱸᱭ ᱵᱟᱪᱷᱟᱣ ᱧᱟᱢ ᱧᱩᱢ ᱧᱟᱢ ᱟᱠᱟᱱᱟ᱾ ᱱᱚᱣᱟ ᱠᱷᱚᱱᱟᱜ ᱨᱟᱹᱥᱠᱟᱹ ᱨᱮᱭᱟᱜ ᱠᱟᱛᱷᱟ ᱟᱨ ᱪᱮᱫ ᱦᱩᱭ ᱫᱟᱲᱮᱭᱟᱜᱼᱟ? ᱟᱸᱥ ᱢᱮᱱᱟᱜᱼᱟ, ᱞᱟᱦᱟ ᱥᱮᱫ ᱦᱚᱸ ᱱᱚᱝᱠᱟ ᱜᱮ ᱦᱚᱲ ᱦᱚᱯᱚᱱ ᱟᱹᱫᱤᱢ ᱠᱚ ᱞᱟᱹᱜᱤᱫ ᱮ ᱠᱟᱹᱢᱤᱭᱟ᱾ ᱛᱚᱵᱮ ᱥᱟᱺᱜᱤᱧ ᱫᱤᱥᱚᱢ ᱠᱟᱹᱢᱤ ᱵᱟᱥᱟ ᱠᱷᱚᱱ ᱠᱚ ᱨᱩᱣᱟᱹᱲ ᱦᱤᱡᱩᱜ ᱠᱟᱱ ᱠᱟᱹᱢᱤᱭᱟᱹ ᱵᱚᱭᱦᱟ ᱢᱤᱥᱤ ᱫᱚ ᱟᱵᱚ ᱟᱹᱛᱩ ᱚᱲᱟᱜ ᱨᱤᱱ ᱜᱮ᱾ ᱩᱱᱠᱩ ᱚᱠᱟ ᱞᱮᱠᱟᱛᱮ ᱵᱚ ᱟᱛᱟᱝ ᱫᱟᱨᱟᱢ ᱠᱚᱣᱟ, ᱱᱚᱣᱟ ᱠᱚ ᱵᱟᱰᱟᱭ ᱡᱚᱝ ᱟᱹᱰᱤ ᱞᱟᱹᱠᱛᱤᱭᱟᱱ ᱠᱟᱛᱷᱟ ᱠᱟᱱᱟ᱾ ᱚᱠᱚᱭ ᱚᱠᱟ ᱠᱷᱚᱱ ᱛᱤᱥ ᱠᱚ ᱦᱤᱡᱩᱜ ᱠᱟᱱᱟ ᱢᱮᱱᱛᱮ ᱟᱹᱛᱩ ᱨᱤᱱ ᱢᱟᱹᱡᱷᱤ ᱢᱚᱬᱮ ᱦᱚᱲ ᱞᱟᱦᱟ ᱨᱮᱠᱚ ᱵᱟᱰᱟᱭ ᱛᱟᱵᱚᱱ ᱢᱟ᱾ ᱩᱱᱠᱩ ᱦᱤᱡᱩᱜ ᱠᱟᱱ ᱠᱟᱹᱢᱤᱭᱟᱹ ᱡᱟᱦᱟᱸ ᱛᱤᱱᱟᱹᱜ ᱠᱚ ᱪᱮᱠᱟᱯ ᱟᱠᱟᱱ, ᱛᱩᱱᱩᱢ ᱦᱚᱪᱚ ᱟᱠᱟᱱ, ᱧᱮᱞ ᱦᱚᱪᱚ ᱟᱠᱟᱱ ᱥᱮ ᱡᱟᱦᱟᱱᱟᱜ ᱜᱮᱠᱚ ᱢᱮᱱᱮᱫ ᱨᱮᱦᱚᱸ, ᱟᱹᱛᱩ ᱢᱚᱬᱮ ᱦᱚᱲᱟᱜ ᱨᱟᱭ ᱞᱮᱠᱟᱛᱮ ᱵᱟᱨ ᱯᱮ ᱦᱟᱴ ᱜᱟᱱ ᱟᱹᱛᱩ ᱦᱚᱲᱟᱜ ᱡᱟᱜ ᱡᱚᱴᱮᱫ ᱠᱷᱚᱱ ᱥᱟᱦᱟ ᱨᱮᱠᱚ ᱛᱟᱦᱮᱱ ᱠᱷᱟᱱ ᱱᱟᱯᱟᱭᱚᱜᱼᱟ᱾ ᱵᱟᱦᱨᱮ ᱫᱤᱥᱚᱢ ᱠᱷᱚᱱ ᱦᱮᱡ ᱠᱟᱛᱮ ᱡᱟᱦᱟᱸᱭ ᱠᱟᱹᱢᱤᱭᱟᱹ ᱠᱚ ᱛᱟᱵᱚ ᱥᱟᱦᱟ ᱨᱮᱵᱚ ᱫᱚᱦᱚ ᱟᱠᱟᱫ ᱠᱚᱣᱟ, ᱩᱱᱠᱩ ᱫᱚ ᱱᱟᱣᱟ ᱞᱩᱜᱽᱲᱤ ᱟᱨ ᱵᱟᱝᱠᱷᱟᱱ ᱛᱤᱠᱤ ᱥᱚᱵᱚᱫ ᱥᱟᱯᱷᱟ ᱯᱷᱟᱹᱨᱪᱟᱹ ᱞᱩᱜᱽᱲᱤ ᱯᱟᱞᱟᱴ ᱵᱚ ᱮᱢᱟ ᱠᱚᱢᱟ ᱟᱨ ᱟᱠᱚᱣᱟᱜ ᱦᱚᱨᱚᱜ ᱞᱩᱜᱽᱲᱤ ᱞᱟᱯᱚ ᱠᱚᱫᱚ ᱥᱟᱨᱟᱯ ᱫᱟᱜ, ᱥᱚᱰᱟ ᱫᱟᱜ, ᱛᱚᱨᱚᱡ ᱫᱟᱜ ᱛᱮᱵᱚ ᱛᱤᱠᱤ ᱦᱮᱰᱮᱡ ᱛᱟᱠᱚ ᱢᱟ᱾ ᱚᱱᱟ ᱥᱟᱶᱛᱮ ᱩᱱᱠᱩᱣᱟᱜ ᱥᱟᱢᱟᱱᱚᱢ ᱡᱮᱢᱚᱱ ᱴᱟᱠᱟ, ᱯᱩᱭᱥᱟᱹ, ᱢᱳᱵᱟᱭᱤᱞ, ᱜᱷᱩᱲᱤ, ᱡᱩᱛᱟᱹ, ᱪᱟᱯᱚᱞ ᱮᱢᱟᱱ ᱛᱮᱱᱟᱜ ᱠᱚᱦᱚᱸ ᱫᱷᱩᱬᱟᱹ ᱥᱮᱸᱜᱮᱞ ᱛᱮᱵᱚ ᱫᱷᱩᱲᱥᱟᱹᱣ ᱞᱮᱠᱟ, ᱦᱚᱞᱚᱝ ᱫᱟᱜ ᱛᱮᱵᱚ ᱛᱤᱨᱯᱤ ᱞᱮᱠᱟ, ᱱᱟᱯᱟᱭ ᱵᱮᱥ ᱴᱷᱤᱠ ᱯᱷᱩᱨᱪᱟᱹ ᱠᱟᱛᱮ ᱚᱲᱟᱜ ᱛᱮᱵᱚ ᱟᱫᱮᱨ ᱢᱟ᱾ ᱱᱤᱱᱟᱹᱜ ᱥᱩᱢᱩᱝ ᱜᱮ ᱵᱟᱝ, ᱫᱤᱱᱟᱹᱢ ᱦᱤᱞᱳᱜ ᱞᱮᱠᱟᱜᱮ ᱦᱚᱲ ᱦᱚᱲ ᱥᱟᱶ ᱡᱚᱴᱮᱫ ᱡᱚᱯᱚᱴᱮᱫ ᱠᱷᱚᱱ ᱥᱟᱺᱜᱤᱧ ᱨᱮᱵᱚ ᱛᱟᱦᱮᱱ ᱢᱟ, ᱥᱟᱯᱷᱟ ᱥᱩᱥᱟᱹᱨ ᱵᱚ ᱛᱟᱦᱮᱱ ᱢᱟ ᱟᱨ ᱞᱚᱠᱰᱟᱣᱩᱱ ᱠᱷᱟᱨᱟᱲ ᱯᱟᱴᱮᱫ ᱦᱩᱲᱠᱟᱹ ᱡᱟᱢ ᱟᱹᱣᱨᱤ ᱪᱟᱵᱟᱜ ᱦᱟᱹᱵᱤᱡ ᱟᱹᱛᱩ ᱨᱮ ᱢᱟᱹᱡᱷᱤ ᱵᱟᱵᱟ ᱥᱟᱶᱛᱮ ᱟᱹᱛᱩ ᱢᱚᱬᱮ ᱦᱚᱲ ᱠᱚᱣᱟᱜ ᱫᱟᱹᱭᱠᱟᱹ ᱦᱩᱭᱩᱜ ᱞᱟᱹᱠᱛᱤ ᱡᱮ ᱟᱹᱛᱩ ᱨᱮ ᱨᱮᱸᱜᱮᱡ ᱱᱟᱪᱟᱨ ᱦᱚᱲ ᱨᱮᱸᱜᱮᱡ ᱛᱮ ᱟᱞᱚ ᱠᱚ ᱡᱟᱹᱯᱤᱫ ᱢᱟ᱾ ᱱᱚᱣᱟ ᱞᱟᱹᱜᱤᱫ ᱟᱹᱛᱩ ᱢᱚᱬᱮ ᱦᱚᱲ ᱥᱟᱱᱟᱢ ᱠᱚᱛᱮ ᱜᱮ ᱵᱚ ᱜᱚᱲᱚ ᱥᱚᱦᱚᱫ ᱠᱚᱢᱟ᱾ ᱱᱚᱛᱮ ᱵᱟᱦᱨᱮ ᱫᱤᱥᱚᱢ ᱠᱷᱚᱱ ᱠᱚ ᱦᱤᱡᱩᱜ ᱠᱟᱱ ᱟᱵᱚᱨᱮᱱ ᱠᱟᱹᱢᱤᱭᱟᱹ ᱵᱚᱭᱦᱟ ᱢᱤᱥᱤ ᱠᱚ ᱴᱷᱮᱱ ᱦᱚᱸ ᱱᱮᱦᱚᱨ ᱥᱮᱞᱮᱫ ᱟᱨᱫᱟᱥ ᱛᱟᱦᱮᱱ ᱠᱟᱱᱟ ᱡᱮ ᱡᱟᱦᱟᱸ ᱞᱮᱠᱟ ᱛᱮᱜᱮ ᱡᱟᱱᱟᱢ ᱟᱹᱛᱩ ᱫᱤᱥᱚᱢ ᱯᱮ ᱦᱤᱡᱩᱜ ᱠᱟᱱᱟ, ᱦᱟᱹᱯᱤ ᱛᱮ ᱪᱮ ᱩᱠᱩ ᱩᱠᱩ ᱛᱮ ᱚᱲᱟᱜ ᱫᱚ ᱟᱞᱚᱯᱮ ᱵᱚᱞᱚᱱ ᱛᱟᱵᱚᱱᱟ᱾ ᱟᱹᱛᱩ ᱢᱚᱬᱮ ᱦᱚᱲ ᱴᱷᱮᱱ ᱞᱟᱹᱭ ᱥᱚᱫᱚᱨᱚᱜ ᱯᱮ᱾ ᱦᱚᱨ ᱵᱤᱨ ᱨᱮ ᱡᱩᱫᱤ ᱯᱮ ᱠᱚᱥᱴᱚ ᱟᱠᱟᱱ ᱨᱮᱦᱚᱸ, ᱟᱹᱛᱩ ᱨᱮᱫᱚ ᱵᱟᱯᱮ ᱠᱚᱥᱴᱚᱜᱼᱟ᱾ ᱟᱹᱛᱩ ᱦᱚᱲ ᱟᱯᱮ ᱞᱟᱹᱜᱤᱫ ᱵᱟᱹᱲᱤᱡ ᱫᱚ ᱵᱟᱠᱚ ᱩᱭᱦᱟᱹᱨᱟ, ᱵᱟᱹᱲᱤᱡ ᱫᱚ ᱵᱟᱠᱚ ᱠᱟᱹᱢᱤᱭᱟ᱾ ᱟᱹᱛᱩ ᱦᱚᱲᱟᱜ ᱠᱟᱛᱷᱟ ᱪᱮ ᱥᱚᱨᱠᱟᱨᱮ ᱡᱟᱹᱨᱤ ᱟᱠᱟᱫ ᱠᱟᱛᱷᱟ ᱫᱚ ᱢᱟᱱᱟᱣ ᱵᱟᱛᱟᱣ ᱛᱟᱵᱚᱱ ᱯᱮ᱾ ᱥᱟᱱᱟᱢ ᱠᱚᱛᱮ ᱜᱮ ᱱᱚᱣᱟ ᱟᱡᱟᱨ ᱫᱚᱵᱚ ᱥᱟᱦᱟ ᱜᱤᱰᱤ, ᱥᱟᱺᱜᱤᱧ ᱜᱤᱰᱤᱭᱟ᱾ ᱡᱚᱦᱟᱨ᱾